ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱵᱟᱸᱫᱣᱟᱱ ᱛᱷᱟᱱᱟ ᱨᱮᱱᱟᱜ ᱪᱤᱨᱦᱟ ᱟᱛᱳ ᱨᱮ᱾ ᱛᱚ ᱱᱚᱰᱮ ᱢᱤᱫ ᱯᱚᱨᱤᱵᱟᱨ ᱨᱮ ᱥᱚᱦᱚᱨ ᱥᱮᱴᱮᱨ ᱦᱩᱭ ᱟᱠᱟᱱᱟ᱾ ᱛᱚ ᱱᱚᱣᱟ ᱯᱚᱨᱤᱵᱟᱨ ᱟᱹᱰᱤ ᱥᱩᱠ ᱛᱮ ᱱᱤᱨᱟᱹᱭ ᱛᱮ ᱡᱤᱭᱚᱱ ᱠᱷᱟᱸᱰᱟᱣ ᱤᱫᱤᱜ ᱠᱟᱱ ᱛᱟᱦᱮᱸ ᱠᱟᱱᱟ᱾ ᱛᱚ ᱱᱚᱝᱠᱟᱱ ᱢᱤᱫ ᱥᱚᱢᱚᱥᱥᱟ ᱦᱩᱭ ᱟᱠᱟᱱᱟ, ᱡᱟᱦᱟᱸ ᱱᱤᱛᱚᱜ ᱟᱜ ᱥᱤᱪᱩᱭᱮᱥᱚᱱ ᱨᱮ ᱟᱹᱰᱤ ᱜᱮ ᱢᱤᱫᱴᱮᱱ ᱵᱷᱟᱭᱴᱟᱞ ᱯᱚᱭᱮᱱᱴ ᱨᱮ ᱛᱤᱸᱜᱩ ᱟᱠᱟᱱᱟ᱾ ᱛᱚ ᱚᱱᱟᱜᱮ ᱱᱚᱰᱮ ᱡᱟᱦᱟᱸᱭᱟᱜ ᱯᱚᱨᱤᱵᱟᱨ ᱨᱮ ᱥᱚᱦᱚᱨ ᱥᱮᱴᱮᱨ ᱟᱠᱟᱱ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ, ᱱᱩᱭ ᱜᱚᱢᱠᱮᱭᱟᱜ ᱢᱚᱪᱟ ᱟᱲᱟᱝ ᱛᱮᱵᱚᱱ ᱟᱸᱡᱚᱢᱟ ᱡᱮ ᱪᱮᱫ ᱥᱚᱢᱚᱥᱥᱟ ᱦᱩᱭ ᱟᱠᱟᱱ ᱛᱮ ᱱᱚᱣᱟ ᱫᱩᱠᱷᱟᱹᱞᱤ ᱥᱩᱞᱩᱠ ᱜᱷᱟᱨᱚᱸᱡᱽ ᱚᱠᱟ ᱞᱮᱠᱟᱨᱮ ᱱᱚᱣᱟ ᱫᱩᱠᱷᱟᱹᱞᱤ ᱯᱚᱨᱤᱵᱟᱨ ᱨᱮ ᱥᱚᱦᱚᱨ ᱥᱮᱴᱮᱨᱚᱜ ᱠᱟᱱᱟ᱾ ᱛᱚ ᱜᱚᱢᱠᱮ, ᱟᱵᱮᱱᱟᱜ ᱩᱯᱨᱩᱢ ᱵᱮᱱ ᱞᱟᱹᱭ ᱛᱟᱵᱮᱱᱟ᱾ ᱟᱹᱞᱤᱧᱟᱜ ᱧᱩᱛᱩᱢ ᱫᱚ ᱢᱚᱱᱳᱦᱚᱨ ᱦᱟᱸᱥᱫᱟ, ᱟᱹᱛᱩ ᱪᱤᱞᱦᱟᱹ, ᱵᱟᱱᱫᱣᱟᱱ ᱛᱷᱟᱱᱟ, ᱯᱩᱨᱩᱞᱤᱭᱟᱹ ᱡᱮᱞᱟ᱾ ᱟᱪᱪᱷᱟ ᱜᱚᱢᱠᱮ, ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱭᱟ᱾ ᱛᱚ ᱜᱚᱢᱠᱮ, ᱛᱮᱦᱮᱧᱟᱜ ᱥᱤᱪᱩᱭᱮᱥᱚᱱ ᱨᱮ ᱟᱵᱮᱱ ᱚᱠᱟ ᱞᱮᱠᱟ ᱫᱩᱠ, ᱚᱠᱟ ᱞᱮᱠᱟ ᱦᱟᱨᱠᱮᱛ ᱥᱟᱥᱮᱛ ᱨᱮᱵᱮᱱ ᱯᱟᱲᱟᱣ ᱟᱠᱟᱱ ᱛᱮ ᱟᱹᱞᱤᱧ ᱵᱮᱱ ᱱᱮᱦᱚᱨᱟᱜ ᱞᱤᱧᱟᱹ ᱱᱚᱣᱟ ᱫᱤᱥᱚᱢ ᱦᱚᱲ ᱴᱷᱮᱱ ᱟᱵᱮᱱᱟᱜ ᱫᱩᱠ ᱠᱟᱛᱷᱟ ᱥᱚᱫᱚᱨ ᱞᱟᱹᱜᱤᱫ, ᱪᱮᱫ ᱥᱚᱢᱚᱥᱥᱟ ᱧᱩᱨ ᱟᱠᱟᱱ ᱛᱮᱵᱮᱱ? ᱟᱹᱞᱤᱧᱟᱜ ᱥᱚᱢᱚᱥᱥᱟ ᱫᱚ, ᱟᱹᱞᱤᱧᱤᱡ ᱢᱟᱹᱭ ᱦᱮᱱᱟᱭ ᱛᱟᱹᱞᱤᱧᱟ᱾ ᱢᱟᱹᱭ ᱟᱞᱮ ᱥᱩᱨ ᱨᱮᱜᱮ ᱵᱟᱥᱟᱵᱩᱨᱩ ᱟᱹᱛᱩ, ᱯᱚᱫᱚᱞᱟᱞ ᱜᱚᱢᱠᱮᱭᱤᱡ ᱦᱩᱰᱤᱧ ᱠᱚᱲᱟ ᱞᱚᱠᱠᱷᱚᱱ ᱠᱤᱥᱠᱩ ᱴᱷᱮᱱᱮ ᱪᱟᱞᱟᱣ ᱟᱠᱟᱱᱟ ᱟᱹᱠᱤᱱᱟᱜ ᱢᱚᱱ ᱢᱚᱨᱡᱤ ᱠᱟᱛᱮ ᱜᱮ᱾ ᱠᱷᱟᱱ ᱚᱸᱰᱮᱱ ᱠᱚ ᱟᱹᱛᱩ ᱦᱚᱲ ᱯᱨᱚᱛᱷᱚᱢ ᱵᱟᱠᱚ ᱢᱟᱱᱟᱣᱮᱫ ᱛᱟᱦᱮᱱ, ᱞᱟᱹᱭ ᱟᱠᱚ ᱩᱱᱤ ᱫᱚ ᱡᱚᱢ ᱡᱟᱹᱛᱤ ᱞᱟᱜᱟᱜᱼᱟ, ᱡᱮᱦᱮᱛᱩ ᱩᱱᱤ ᱥᱟᱨᱱᱟ ᱠᱚᱲᱤᱡ ᱠᱟᱱᱟᱭ ᱢᱟᱹᱭ ᱜᱤᱫᱟᱹᱨ ᱫᱚ᱾ ᱚᱸᱰᱮ ᱡᱟᱦᱟᱸᱭ ᱵᱟᱞᱟᱧ, ᱩᱱᱤ ᱫᱚ ᱚᱱᱟ ᱵᱟᱭ ᱨᱮᱵᱮᱱ ᱟᱠᱟᱱᱟ᱾ ᱩᱱᱤ ᱫᱚᱭ ᱢᱮᱱᱫᱟ, ᱵᱟᱝᱟ, ᱩᱱᱤ ᱫᱚ ᱥᱟᱱᱛᱟᱲ ᱠᱟᱱ ᱜᱮᱭᱟ, ᱟᱵᱚᱭᱤᱡ ᱠᱟᱱ ᱜᱮᱭᱟᱭ, ᱡᱚᱢ ᱡᱟᱹᱛᱤ ᱫᱚ ᱵᱟᱝ, ᱵᱟᱵᱚᱱ ᱠᱚᱨᱟᱣᱟ, ᱵᱟᱝ ᱞᱟᱹᱠᱛᱤᱭᱟ, ᱵᱟᱹᱧ ᱠᱚᱨᱟᱣᱟ᱾ ᱚᱱᱠᱟ ᱜᱮ ᱛᱟᱦᱮᱸ ᱠᱟᱱᱟᱞᱮ, ᱛᱟᱦᱮᱸ ᱛᱟᱦᱮᱸ ᱛᱮ ᱟᱨ ᱵᱤᱵᱷᱤᱱᱱᱚ ᱨᱚᱠᱚᱢ ᱴᱟᱱ ᱯᱮᱨᱮᱱ ᱛᱮ ᱟᱞᱮ ᱡᱟᱦᱟᱸ ᱟᱵᱚᱣᱟᱜ ᱜᱚᱱᱚᱝ ᱥᱤᱫᱤ ᱵᱟᱝ ᱦᱩᱭ ᱠᱟᱱ ᱛᱟᱦᱮᱸᱫ, ᱵᱟᱯᱞᱟ ᱠᱚᱦᱚᱸ ᱵᱟᱝ ᱦᱩᱭ ᱛᱚᱨᱟᱣ ᱟᱠᱟᱱ ᱛᱟᱦᱮᱸᱫ᱾ ᱚᱱᱟ ᱛᱟᱞᱟᱨᱮ ᱠᱤᱪᱷᱩ ᱦᱚᱲ ᱤᱧ ᱴᱷᱮᱱ ᱠᱚ ᱦᱮᱡ ᱮᱱᱟ ᱡᱮ, "ᱟᱢ ᱟᱞᱮ ᱥᱮᱱ ᱢᱮᱥᱟᱜ ᱢᱮ, ᱟᱞᱮ ᱫᱷᱚᱨᱚᱢ ᱨᱮ ᱦᱤᱡᱩᱜ ᱢᱮ", ᱚᱱᱠᱟ ᱯᱨᱮᱥᱟᱨ ᱠᱚ ᱮᱢᱟᱫᱤᱧᱟ᱾ ᱡᱚᱠᱷᱚᱱ ᱚᱱᱟᱛᱮ ᱵᱟᱹᱧ ᱪᱟᱞᱟᱣ ᱞᱮᱱᱟ, ᱵᱟᱠᱚ ᱤᱫᱤ ᱫᱟᱲᱮᱭᱟᱫᱤᱧᱟ, ᱩᱱᱠᱷᱟᱱ ᱫᱚ ᱟᱠᱚ ᱜᱮ ᱚᱠᱚᱭ ᱪᱚᱝ ᱠᱚ ᱤᱭᱟᱹ ᱠᱮᱫ, ᱥᱚᱱᱫᱷᱟᱱ ᱧᱟᱢ ᱠᱟᱛᱮ ᱪᱟᱭᱤᱞᱰ ᱞᱟᱭᱤᱱ ᱨᱮᱠᱚ ᱮᱯᱞᱟᱭ ᱠᱮᱫᱟ᱾ ᱚᱸᱰᱮ ᱠᱷᱚᱱ ᱛᱷᱟᱱᱟ ᱛᱮ ᱠᱷᱚᱵᱚᱨ ᱦᱮᱡ ᱮᱱᱟ ᱡᱮ, "ᱟᱯᱮ ᱛᱷᱟᱱᱟ ᱨᱮ ᱱᱚᱝᱠᱟᱱ ᱠᱷᱚᱵᱚᱨ, ᱢᱤᱫᱴᱮᱱ ᱜᱷᱚᱴᱚᱱᱟ ᱜᱷᱚᱴᱟᱣ ᱠᱟᱱᱟ, ᱟᱯᱮ ᱵᱟᱯᱮ ᱛᱚᱞᱟᱥ ᱮᱫᱟ, ᱛᱚᱞᱟᱥ ᱟᱹᱜᱩᱭ ᱯᱮ ᱫᱩ᱾" ᱦᱮᱡ ᱮᱱᱟ ᱠᱚ ᱚᱸᱰᱮ, ᱪᱟᱞᱟᱣ ᱠᱟᱛᱮ ᱧᱮᱞ ᱠᱮᱫ ᱠᱤᱱᱟ ᱠᱚ᱾ ᱢᱮᱱᱫᱟᱠᱚ, ᱠᱩᱲᱤ ᱜᱤᱫᱽᱨᱟᱹ ᱟᱯᱟᱛᱮ ᱠᱞᱮᱢ ᱠᱟᱫᱟ, ᱯᱟᱥᱮᱡ ᱟᱢ ᱟᱱᱰᱟᱨ ᱮᱡᱽ ᱠᱩᱲᱤ ᱜᱤᱫᱽᱨᱟᱹᱢ ᱟᱹᱜᱩ ᱠᱟᱫᱮᱭᱟ ᱚᱸᱰᱮ, ᱠᱚᱢ ᱵᱚᱭᱮᱥ ᱠᱩᱲᱤ ᱜᱤᱫᱽᱨᱟᱹᱢ ᱵᱟᱯᱞᱟ ᱟᱹᱜᱩ ᱠᱟᱫᱮᱭᱟ᱾ ᱛᱟᱦᱞᱮ ᱩᱱᱠᱩ ᱫᱚᱠᱚ ᱛᱩᱨᱟᱹᱛ ᱠᱚ ᱯᱷᱳᱱ ᱟᱹᱫᱤᱧᱟ᱾ ᱤᱧ ᱚᱲᱟᱜ ᱦᱚᱲᱮ ᱢᱮᱱᱫᱟ, "ᱫᱩ ᱪᱟᱞᱟᱜ ᱢᱮ, ᱪᱟᱞᱟᱜ ᱢᱮ, ᱛᱷᱟᱱᱟ ᱠᱷᱚᱱ ᱯᱩᱞᱤᱥ ᱠᱚ ᱦᱮᱡ ᱟᱠᱟᱱᱟ, ᱟᱢ ᱪᱟᱞᱟᱜ ᱢᱮ, ᱞᱚᱜᱚᱱ ᱪᱟᱞᱟᱜ ᱢᱮ ᱫᱩ ᱚᱸᱰᱮ᱾" ᱪᱟᱞᱟᱣ ᱮᱱᱟᱵᱚᱱ, ᱪᱟᱞᱟᱣ ᱠᱟᱛᱮ ᱛᱚ ᱵᱟᱲᱟᱭ ᱫᱚ ᱯᱩᱞᱤᱥᱮ ᱩᱫᱩᱜ ᱟᱫᱮᱭᱟ, ᱱᱩᱭ ᱠᱩᱲᱤ ᱜᱤᱫᱽᱨᱟᱹ ᱟᱯᱟᱛ, ᱱᱩᱭ ᱠᱞᱮᱢ ᱠᱟᱫᱟ ᱠᱤ? ᱩᱱᱫᱚ ᱯᱩᱞᱤᱥᱮ ᱢᱮᱱᱫᱟ, "ᱡᱟᱠ, ᱡᱟᱦᱟᱸᱭ ᱜᱮ ᱠᱞᱮᱢ ᱟᱠᱟᱫ, ᱟᱞᱮ ᱴᱷᱮᱱ ᱛᱚ ᱨᱤᱯᱳᱨᱴ ᱦᱮᱡ ᱟᱠᱟᱱᱟ, ᱦᱳᱭ᱾ ᱟᱞᱮ ᱫᱚ ᱛᱷᱟᱱᱟ ᱞᱮ ᱤᱫᱤ ᱠᱤᱱᱟ, ᱟᱯᱮ ᱚᱸᱰᱮ ᱠᱷᱚᱱ ᱟᱫᱚ ᱟᱹᱜᱩ ᱠᱤᱱ ᱯᱮ ᱡᱟᱦᱟᱸ ᱤᱭᱟᱹ ᱠᱟᱛᱮ᱾" ᱟᱨ ᱩᱱᱠᱩ ᱠᱚ ᱤᱫᱤᱭᱮᱫ ᱠᱤᱱᱟ ᱵᱟᱱᱟ ᱦᱚᱲ ᱜᱮ ᱛᱷᱟᱱᱟ᱾ ᱚᱱᱟ ᱯᱚᱨᱮ ᱫᱚ ᱟᱞᱮ ᱦᱚᱸᱞᱮ ᱪᱟᱞᱟᱣ ᱮᱱᱟ ᱵᱟᱱᱟᱨ ᱯᱚᱠᱠᱷᱚ᱾ ᱪᱟᱞᱟᱣ ᱠᱟᱛᱮ ᱟᱞᱮ ᱞᱮ ᱞᱟᱹᱭ ᱠᱮᱜᱼᱟ, ᱟᱞᱮ ᱫᱚ ᱩᱠᱩᱨ ᱵᱟᱯᱞᱟ ᱠᱚᱫᱚ ᱟᱞᱮ ᱵᱟᱝ ᱦᱩᱭ ᱠᱟᱱ ᱛᱟᱞᱮᱭᱟ᱾ ᱟᱞᱮ ᱫᱚ ᱩᱨᱩᱢ ᱩᱯᱨᱩᱢ ᱢᱮᱱᱟᱜ ᱛᱟᱞᱮᱭᱟ ᱯᱚᱨᱤᱵᱟᱨ ᱨᱮ, ᱜᱤᱫᱽᱨᱟᱹ ᱠᱚ ᱯᱟᱲᱦᱟᱜ ᱠᱟᱱᱟ ᱠᱚ, ᱦᱮᱡ ᱟᱠᱚ, ᱥᱮᱱᱚᱜ ᱟᱠᱚ, ᱱᱤᱭᱟᱹ ᱴᱩᱠᱩ ᱜᱮ ᱟᱞᱮᱭᱟᱜ ᱫᱚ᱾ ᱛᱟᱦᱞᱮ ᱛᱷᱟᱱᱟ ᱦᱚᱸᱠᱚ ᱵᱩᱡᱽ ᱠᱮᱜᱼᱟ, ᱛᱟᱦᱞᱮ ᱱᱚᱣᱟ ᱫᱚ ᱠᱟᱹᱴᱤᱡ ᱢᱟᱱᱮ ᱪᱟᱞ ᱠᱟᱱᱟ, ᱵᱟᱦᱨᱮ ᱪᱟᱞ ᱨᱮᱭᱟᱜ ᱠᱟᱛᱷᱟ ᱠᱟᱱᱟ᱾ ᱡᱩᱫᱤᱭᱳ ᱠᱟᱱ ᱜᱮᱭᱟ ᱠᱚ, ᱠᱤᱱᱛᱩ ᱩᱱᱠᱩ ᱵᱟᱯᱞᱟ ᱵᱟᱝ ᱦᱩᱭ ᱠᱟᱱ ᱠᱷᱟᱱ ᱫᱚ ᱦᱚᱲ ᱠᱚ ᱤᱭᱟᱹ ᱟᱠᱟᱫ, ᱚᱱᱟᱨᱮ ᱵᱟᱝ ᱠᱚ ᱥᱟᱭᱟᱜ ᱠᱟᱱ ᱛᱮᱠᱚ ᱱᱩᱠᱤᱱ ᱠᱚ ᱵᱷᱟᱜᱟᱣ ᱠᱤᱱ ᱞᱟᱹᱜᱤᱫ ᱠᱚ ᱤᱭᱟᱹ ᱠᱟᱫᱟ ᱠᱚ᱾ ᱟᱨ ᱚᱱᱠᱟ ᱠᱟᱛᱮ ᱟᱞᱮ ᱟᱫᱚ ᱯᱩᱞᱤᱥ ᱠᱚ ᱢᱮᱱᱫᱟ, "ᱴᱷᱤᱠ ᱜᱮᱭᱟ ᱛᱚᱵᱮ ᱠᱷᱟᱱ ᱫᱚ, ᱟᱞᱮ ᱫᱚ ᱦᱟᱸᱜ ᱫᱚ ᱪᱮᱫ ᱦᱚᱸ ᱵᱟᱞᱮ ᱪᱤᱠᱟᱹᱭᱟ, ᱦᱤᱡᱩᱜ ᱠᱚ, ᱪᱟᱹᱞᱤ ᱦᱚᱲ ᱠᱚ ᱦᱤᱡᱩᱜ ᱠᱟᱱᱟ ᱦᱟᱸᱜ, ᱯᱷᱳᱱ ᱟᱠᱟᱫ ᱠᱚ᱾" ᱟᱫᱚ ᱦᱮᱡ ᱮᱱᱟ ᱠᱚ ᱡᱟᱦᱟᱸᱭ ᱩᱱᱠᱩ ᱦᱮᱡ ᱠᱟᱛᱮ ᱠᱚ ᱠᱩᱞᱤ ᱠᱮᱫ ᱞᱤᱧᱟ ᱚᱱᱠᱟ ᱜᱮ ᱵᱟᱱᱟ ᱦᱚᱲ᱾ ᱟᱨ ᱚᱱᱟᱜᱤᱧ ᱞᱟᱹᱭ ᱠᱮᱫᱼᱟ ᱡᱮ ᱟᱹᱞᱤᱧ ᱫᱚ ᱵᱟᱯᱞᱟ ᱫᱚ ᱵᱟᱹᱞᱤᱧ ᱵᱟᱯᱞᱟ ᱟᱠᱟᱱᱟ, ᱵᱟᱹᱞᱤᱧ ᱵᱟᱯᱞᱟ, ᱠᱩᱲᱤ ᱜᱤᱫᱽᱨᱟᱹ ᱵᱟᱹᱞᱤᱧ ᱵᱟᱯᱞᱟ ᱟᱠᱟᱱᱟ᱾ ᱜᱤᱫᱽᱨᱟᱹ ᱠᱚ ᱦᱮᱡ ᱥᱮᱱᱚᱜ ᱟᱠᱚ, ᱛᱟᱦᱮᱱᱟᱠᱚ ᱢᱤᱫ ᱴᱷᱮᱱ, ᱯᱟᱲᱦᱟᱜ ᱟᱠᱚ, ᱟᱞᱮ ᱦᱚᱸᱞᱮ ᱦᱮᱡ ᱥᱮᱱᱚᱜᱼᱟ᱾ ᱱᱤᱭᱟᱹ ᱴᱩᱠᱩ ᱜᱮ ᱟᱞᱮᱭᱟᱜ ᱫᱚ᱾ ᱟᱫᱚ ᱛᱟᱦᱚᱞᱮ ᱴᱷᱤᱠ ᱜᱮᱭᱟ, ᱛᱟᱦᱚᱞᱮ ᱠᱷᱟᱱ ᱟᱯᱟᱱ ᱟᱹᱯᱤᱱ ᱤᱫᱤ ᱠᱤᱱ ᱯᱮ᱾ ᱚᱸᱰᱮ ᱠᱷᱚᱱ ᱟᱯᱟᱱ ᱟᱹᱯᱤᱱ ᱞᱮ ᱟᱹᱜᱩ ᱠᱮᱫ ᱠᱤᱱᱟ᱾ ᱟᱨ ᱟᱞᱮ ᱞᱮ ᱜᱚᱴᱟ ᱠᱮᱫᱟ, ᱛᱟᱦᱚᱞᱮ ᱦᱟᱯᱮ ᱵᱟᱵᱚᱱ ᱠᱟᱹᱢᱤᱭᱟ ᱱᱤᱛᱚᱜ ᱫᱚ, ᱵᱚᱭᱚᱥ ᱦᱩᱭ ᱦᱚᱪᱚᱣᱟᱱ ᱢᱟᱹᱭᱟᱜ, ᱟᱨ ᱵᱚᱱ ᱠᱟᱹᱢᱤᱭᱟ᱾ ᱰᱤᱥᱮᱢᱵᱚᱨ ᱨᱮᱜᱮ ᱵᱚᱭᱚᱥ ᱯᱩᱨᱟᱹᱣᱮᱱ ᱛᱟᱭᱟ, ᱵᱷᱳᱴᱟᱨ ᱦᱚᱸᱞᱮ ᱵᱷᱳᱴᱟᱨ ᱠᱮᱫᱮᱭᱟ᱾ ᱟᱫᱚᱞᱮ ᱫᱤᱱ ᱠᱮᱜᱼᱟ, ᱯᱷᱟᱹᱜᱩᱱ ᱵᱚᱸᱜᱟ ᱞᱮ ᱫᱩᱲᱩᱵ ᱡᱟᱣᱨᱟᱭᱮᱱᱟ, ᱞᱮ ᱫᱤᱱ ᱠᱮᱜᱼᱟ, ᱛᱟᱦᱚᱞᱮ ᱵᱟᱯᱞᱟ ᱠᱟᱹᱢᱤ ᱵᱚᱱ ᱯᱟᱨᱚᱢ ᱠᱟᱜᱼᱟ ᱵᱚᱱ᱾ ᱚᱱᱟ ᱢᱟᱲᱟᱝ ᱵᱳᱫᱷᱚᱭ ᱢᱤᱫ ᱫᱷᱟᱣ ᱵᱟᱲᱟᱧ ᱠᱚ, ᱩᱱᱤ ᱦᱚᱸᱠᱚ ᱦᱚᱦᱚ ᱟᱫᱮ ᱛᱟᱦᱮᱸᱫ, ᱩᱱᱠᱩ ᱯᱩᱲᱥᱤ ᱢᱟᱹᱡᱷᱤ ᱜᱮ, ᱞᱤᱴᱷᱟᱹᱜᱚᱲᱟ ᱤᱭᱟᱹ ᱠᱚ, ᱡᱟᱦᱟᱸᱭ ᱥᱩᱨᱡᱚᱠᱟᱱᱛᱚ ᱟᱹᱭᱩᱨ ᱛᱮᱜᱮ, ᱡᱮ ᱟᱢ ᱟᱨ ᱟᱢᱨᱮᱱ ᱦᱚᱯᱚᱱ ᱠᱤᱢᱤᱱ ᱨᱮᱭᱟᱲ ᱨᱟᱠᱟᱵ ᱯᱮ, ᱯᱷᱟᱨᱪᱟᱜ ᱯᱮ, ᱟᱨ ᱵᱟᱯᱞᱟᱜ ᱯᱮ᱾ ᱵᱟᱞᱟᱱ ᱡᱩᱫᱤ ᱵᱟᱭ ᱦᱤᱡᱩᱜᱼᱟ, ᱟᱞᱚ ᱦᱮᱡ ᱦᱚᱪᱚ, ᱟᱯᱮ ᱚᱸᱰᱮ ᱪᱟᱞᱟᱜ ᱫᱚ ᱵᱟᱨᱚᱱ ᱜᱮᱛᱟ ᱯᱮᱭᱟ, ᱟᱢ ᱦᱚᱸ ᱵᱟᱝ, ᱦᱚᱯᱚᱱ ᱠᱤᱢᱤᱱ ᱦᱚᱸ ᱵᱟᱝ᱾ ᱩᱱᱤ ᱛᱚ ᱚᱸᱰᱮ ᱠᱷᱚᱱ ᱵᱮᱨᱮᱫ ᱦᱮᱡ ᱮᱱᱟ, ᱢᱮᱱᱫᱟ, "ᱵᱟᱝ, ᱤᱧ ᱛᱚ ᱩᱱᱤ ᱪᱷᱟᱲᱟ ᱫᱚ ᱵᱟᱹᱧ ᱯᱟᱨᱚᱢᱟ ᱠᱟᱹᱢᱤ᱾" ᱚᱱᱟ ᱩᱱ ᱚᱱᱠᱟ ᱜᱮ ᱦᱮᱡ ᱮᱱᱟᱭ᱾ ᱦᱮᱡ ᱮᱱᱟᱭ, ᱛᱟᱦᱚᱞᱮ ᱚᱱᱟ ᱫᱤᱱ ᱜᱮ, ᱚᱱᱟ ᱯᱚᱨᱮ ᱫᱤᱱ ᱠᱮᱫ ᱞᱮ, ᱫᱤᱱ ᱠᱮᱫ ᱞᱮ, ᱛᱮᱦᱮᱧ ᱫᱤᱱ ᱨᱮᱵᱚᱱ ᱵᱟᱯᱞᱟᱜᱼᱟ᱾ ᱜᱚᱴᱟ ᱠᱮᱫ ᱞᱮ 31 ᱢᱟᱨᱪ, ᱚᱱᱟ ᱯᱚᱨᱤᱠᱠᱷᱟ ᱠᱚ ᱵᱟᱫ ᱠᱟᱛᱮ ᱞᱮ ᱠᱚᱨᱟᱣ ᱠᱮᱫᱼᱟ᱾ 31 ᱢᱟᱨᱪ ᱞᱮ ᱜᱚᱴᱟ ᱠᱮᱜᱼᱟ᱾ ᱚᱱᱟ ᱯᱚᱨᱮ ᱦᱟᱸᱜ ᱚᱱᱟ ᱛᱟᱠ ᱨᱮ ᱟᱨᱚ ᱠᱚ ᱥᱟᱵ ᱠᱮᱫᱮᱭᱟ, ᱚᱱᱟ ᱪᱤᱴᱷᱤ ᱠᱚ ᱮᱢᱟ ᱫᱮᱭᱟ᱾ ᱩᱱ ᱫᱚ ᱵᱩᱡᱽ ᱠᱮᱫ ᱮᱱᱛᱮ ᱱᱩᱠᱩ ᱮᱠᱫᱚᱢ ᱤᱭᱟᱹ ᱨᱮᱠᱚ ᱫᱤᱱ ᱩᱛᱟᱹᱨ ᱠᱟᱫᱟ ᱠᱚ, ᱛᱟᱦᱞᱮ ᱱᱤᱛᱚᱜ ᱮᱱᱛᱮ ᱵᱚᱛᱚᱨ ᱦᱮᱱᱟᱜᱼᱟ᱾ ᱩᱱ ᱥᱚᱢᱚᱭ ᱜᱮ ᱥᱟᱵ ᱠᱮᱫᱮᱭᱟ ᱩᱱᱤ, ᱮᱠᱫᱚᱢ ᱠᱚ ᱡᱳᱨ ᱛᱮᱜᱮ ᱟᱹᱛᱩ ᱦᱚᱲ ᱠᱚ ᱤᱭᱟᱹ ᱠᱮᱫᱮᱭᱟ, ᱟᱨ ᱵᱟᱞᱮ ᱥᱩᱨᱩᱜᱼᱟ ᱛᱟᱦᱞᱮ, ᱡᱮᱦᱮᱛᱩ ᱵᱟᱦᱨᱮ ᱠᱷᱚᱱ ᱠᱚ ᱯᱮᱥᱟᱨ ᱟᱞᱮ ᱠᱟᱱᱟ, ᱟᱯᱮ ᱠᱟᱹᱢᱤ ᱯᱟᱨᱚᱢ ᱠᱷᱟᱡ ᱯᱮ, ᱟᱯᱮ ᱫᱤᱥᱚᱢ ᱦᱚᱲ ᱴᱷᱮᱱ ᱡᱚᱵᱟᱵ ᱮᱢ ᱦᱩᱭᱩᱜ ᱛᱟᱯᱮᱭᱟ᱾ ᱟᱫᱚ ᱛᱟᱦᱞᱮ ᱵᱟᱞᱟ ᱠᱚᱲᱟ ᱦᱚᱸ ᱚᱱᱠᱟᱭ ᱢᱮᱱᱫᱟ, ᱮᱠᱞᱟ ᱛᱮᱵᱚᱱ ᱯᱟᱨᱚᱢ ᱠᱷᱟᱡ ᱫᱚ ᱯᱟᱞᱮ ᱛᱮᱠᱚ ᱫᱟᱞ ᱵᱚᱱ ᱥᱮ ᱪᱤᱠᱟᱹ ᱵᱚᱱᱟ ᱠᱚ, ᱱᱚᱝᱠᱟ ᱢᱟᱱᱮ ᱜᱷᱚᱴᱚᱱᱟ ᱜᱷᱚᱴᱟᱣ ᱵᱟᱲᱟ ᱟᱠᱟᱱᱟ ᱱᱚᱰᱮ, ᱱᱚᱣᱟ ᱥᱩᱨ ᱥᱩᱯᱩᱨ ᱦᱚᱲ᱾ ᱟᱫᱚ ᱛᱟᱦᱞᱮ ᱩᱱᱤ ᱦᱚᱸᱭ ᱪᱤᱱᱛᱟᱹ ᱵᱷᱟᱵᱽᱱᱟ, ᱪᱮᱫ ᱵᱚᱱ ᱪᱤᱠᱟᱹᱭᱟ ᱛᱚᱵᱮ? ᱛᱟᱦᱞᱮ ᱜᱚᱴᱟ ᱠᱮᱫᱟ ᱠᱚ, ᱵᱟᱝ, ᱛᱟᱦᱞᱮ ᱛᱩᱯᱩᱜ ᱜᱮᱭᱟᱵᱚᱱ᱾ ᱟᱵᱚ ᱱᱚᱰᱮ ᱤᱧ ᱴᱷᱮᱱ ᱠᱟᱛᱷᱟ ᱠᱚ ᱵᱷᱮᱡᱟ ᱠᱮᱜᱼᱟ᱾ ᱤᱧ ᱦᱚᱸ ᱥᱚᱵ ᱥᱚᱢᱚᱭ ᱰᱤᱱᱟᱭ ᱟᱠᱟᱫ ᱠᱚᱣᱟᱧ ᱟᱨ ᱪᱮᱫ, ᱵᱟᱝᱟ, ᱤᱧ ᱫᱚ ᱟᱯᱮ ᱜᱮ ᱯᱟᱨᱚᱢ ᱯᱮ ᱛᱟᱦᱞᱮ ᱠᱟᱹᱢᱤ, ᱤᱧ ᱫᱚ ᱵᱟᱹᱧ ᱨᱟᱠᱟᱵᱟ᱾ ᱱᱤᱝᱠᱟᱹ ᱫᱚ ᱟᱞᱮᱭᱟᱜ ᱴᱟᱱ ᱵᱷᱟᱲᱟ ᱪᱟᱞᱟᱜ ᱠᱟᱱᱟ, ᱪᱟᱞᱟᱜ ᱠᱟᱱᱟ, ᱱᱚᱛᱮ ᱠᱤᱱᱛᱩ ᱟᱨᱦᱚᱸ ᱱᱚᱛᱮ ᱤᱧ ᱫᱤᱱ ᱢᱟ ᱠᱚᱨᱟᱣ ᱟᱠᱟᱱ, ᱠᱟᱨᱰ ᱠᱚᱧ ᱪᱷᱟᱯᱟᱣ ᱟᱠᱟᱫ, ᱵᱤᱵᱷᱤᱱᱱᱚ ᱡᱤᱱᱤᱥᱤᱧ ᱚᱰᱟᱨ ᱟᱠᱟᱫ, ᱠᱟᱹᱢᱤ ᱦᱚᱸ ᱠᱤᱪᱷᱩ ᱞᱟᱦᱟᱣ ᱟᱠᱟᱱᱟ᱾ ᱯᱨᱮᱥᱟᱨ ᱨᱤᱧ ᱯᱟᱲᱟᱣ ᱟᱠᱟᱱᱟ ᱤᱧ ᱟᱨ ᱪᱮᱫ᱾ ᱟᱨ ᱤᱧ ᱦᱚᱸ ᱛᱤᱧ ᱫᱟᱹᱲ ᱵᱟᱲᱟᱭ ᱠᱟᱱᱟ ᱦᱟᱱᱛᱮ ᱱᱟᱛᱮ᱾ ᱟᱨ ᱵᱩᱫᱽᱫᱷᱤ ᱪᱮᱫ ᱪᱤᱠᱟᱹᱭ ᱦᱩᱭᱩᱜᱼᱟ ᱮᱱᱛᱮ? ᱢᱤᱫᱴᱮᱱ ᱟᱞᱮᱭᱤᱡ ᱜᱮ ᱢᱤᱫᱴᱤᱡ ᱚᱱᱠᱟᱱ ᱜᱟᱛᱮ ᱦᱮᱱᱟᱭᱟ, ᱩᱱᱤ ᱦᱚᱸ ᱠᱩᱞᱤ ᱠᱮᱫᱮᱭᱟᱹᱧ, "ᱛᱟᱦᱞᱮ ᱱᱚᱝᱠᱟ ᱟᱵᱟᱨ ᱪᱮᱫ ᱤᱧ ᱪᱤᱠᱟᱹᱭᱟ ᱱᱤᱛᱚᱜ ᱤᱧ ᱛᱟᱦᱞᱮ?" ᱟᱫᱚᱭ ᱢᱮᱱᱫᱟ, "ᱮᱠ ᱠᱟᱡᱽ ᱢᱮ, ᱟᱢ ᱛᱩᱯᱩᱱ ᱠᱚ ᱢᱮᱛᱟᱢ ᱠᱟᱱᱟ, ᱛᱩᱯᱩᱱ ᱢᱮ, ᱟᱢᱟᱜ ᱢᱚᱱᱮ ᱠᱷᱚᱱ ᱫᱚ ᱤᱭᱟᱹ ᱵᱟᱠᱚ ᱦᱟᱛᱟᱣ ᱫᱟᱲᱮᱭᱟᱛᱟᱢᱟ, ᱟᱢᱟᱜ ᱢᱚᱱᱮ ᱠᱷᱚᱱ ᱫᱚ ᱵᱟᱠᱚ, ᱢᱚᱱᱮ ᱫᱚ ᱵᱟᱠᱚ ᱦᱟᱛᱟᱣ ᱫᱟᱲᱮᱭᱟᱛᱟᱢᱟ᱾ ᱦᱚᱲ ᱥᱟᱢᱟᱝ ᱨᱮ ᱛᱩᱯᱩᱱ ᱢᱮ, ᱵᱟᱥ ᱦᱤᱡᱩᱜ ᱢᱮ, ᱪᱮᱫ ᱠᱚ ᱪᱤᱠᱟᱹ, ᱵᱚᱸᱜᱟᱭ ᱫᱟᱠᱚ, ᱵᱚᱸᱜᱟ ᱦᱚᱪᱚ ᱠᱚᱢᱟ ᱠᱚ, ᱟᱨ ᱛᱟᱦᱮᱱ ᱢᱮ᱾ ᱟᱢ ᱛᱚ ᱚᱲᱟᱜ ᱨᱮᱫᱚ ᱵᱟᱠᱚ ᱦᱤᱡᱩᱜᱼᱟ ᱟᱢ ᱧᱮᱧᱮᱞ ᱫᱚ, ᱪᱮᱫ ᱮᱢ ᱵᱚᱸᱜᱟᱭᱟ ᱵᱟᱢ ᱵᱚᱸᱜᱟᱭᱟ᱾" ᱟᱫᱚ ᱚᱱᱟ ᱦᱚᱸ ᱠᱟᱛᱷᱟ ᱠᱟᱱ ᱜᱮᱭᱟ ᱚᱵᱚᱥᱥᱚ᱾ ᱟᱨ ᱟᱹᱛᱩ ᱦᱚᱲ ᱥᱟᱶ ᱢᱮᱥᱟ ᱠᱚᱜ ᱢᱮ ᱟᱨ ᱵᱟᱯᱞᱟ ᱠᱟᱹᱢᱤ ᱛᱚᱨᱟᱣ ᱢᱮ, ᱱᱚᱝᱠᱟ ᱠᱟᱛᱮ᱾ ᱟᱫᱚ ᱥᱤᱫᱽᱫᱷᱟᱱᱛᱚ ᱚᱸᱰᱮ ᱜᱤᱧ ᱦᱮᱡ ᱟᱠᱟᱱᱟ᱾ ᱱᱤᱛᱚᱜ ᱫᱟᱭᱮ ᱯᱨᱮᱥᱟᱨ ᱧᱟᱢ ᱠᱟᱛᱮ ᱱᱤᱛᱚᱜ ᱫᱚ ᱵᱚᱦᱚᱜ ᱛᱤᱸᱜᱩᱜ ᱛᱮ ᱵᱟᱫᱽᱫᱷᱚ ᱠᱟᱹᱱᱟᱹᱧ ᱱᱤᱛᱚᱜ ᱫᱚ᱾ ᱟᱪᱪᱷᱟ᱾ ᱡᱮᱦᱮᱛᱩ ᱤᱧ ᱢᱚᱴᱟᱢᱩᱴᱤ ᱞᱟᱠᱷ ᱠᱷᱟᱱᱮᱠ ᱴᱟᱠᱟ ᱨᱮᱭᱟᱜ ᱵᱟᱡᱮᱴ ᱤᱧ ᱦᱟᱛᱟᱣ ᱜᱚᱫ ᱟᱠᱟᱫᱼᱟ᱾ ᱵᱤᱵᱷᱤᱱᱱᱚ ᱡᱤᱱᱤᱥ ᱚᱰᱟᱨ ᱦᱩᱭ ᱟᱠᱟᱱᱟ, ᱵᱤᱵᱷᱤᱱᱱᱚ ᱡᱤᱱᱤᱥ ᱠᱟᱹᱢᱤ ᱨᱮ ᱟᱹᱜᱩ ᱦᱩᱭ ᱟᱠᱟᱱᱟ᱾ ᱢᱟᱱᱮ ᱯᱮᱱᱰᱮᱞ ᱠᱚ ᱟᱬᱜᱚ ᱜᱚᱫ ᱟᱠᱟᱫᱟ ᱠᱚ ᱦᱟᱸᱜ, ᱡᱚᱛᱚ ᱠᱤᱪᱷᱩ ᱵᱩᱠ ᱦᱩᱭ ᱟᱠᱟᱱᱟ ᱚᱱᱠᱟ᱾ ᱛᱟᱦᱚᱞᱮ ᱱᱤᱛᱚᱜ ᱚᱱᱟ ᱡᱤᱱᱤᱥ ᱫᱤᱱ ᱯᱟᱞᱴᱟᱣ ᱦᱚᱸᱛᱚ ᱥᱚᱢᱚᱥᱥᱟ ᱠᱟᱱᱟ ᱱᱤᱛᱚᱜ᱾ ᱟᱨ ᱯᱟᱞᱴᱟᱣ ᱠᱟᱛᱮ ᱦᱚᱸ ᱵᱟᱝ ᱞᱟᱦᱟᱜᱼᱟ ᱛᱚ ᱟᱫᱚ᱾ ᱟᱪᱪᱷᱟ᱾ ᱚᱱᱟ ᱢᱤᱫᱴᱤᱡ ᱜᱷᱚᱴᱚᱱᱟ ᱢᱤᱫᱴᱤᱡ ᱜᱷᱚᱴᱟᱣ ᱟᱠᱟᱱᱟ ᱱᱚᱣᱟ ᱢᱟᱲᱟᱝ 2019 ᱨᱮᱭᱟᱜ 2 ᱯᱷᱮᱵᱽᱨᱩᱣᱟᱨᱤ ᱥᱮ 3 ᱯᱷᱮᱵᱽᱨᱩᱣᱟᱨᱤ ᱛᱟᱦᱮᱸ ᱠᱟᱱᱟ, ᱴᱷᱤᱠ ᱠᱷᱮᱭᱟᱞ ᱵᱟᱹᱱᱩᱜᱼᱟ᱾ ᱢᱟᱱᱮ ᱟᱞᱮ ᱱᱚᱣᱟ ᱥᱟᱨᱱᱟ ᱫᱷᱚᱨᱚᱢ ᱯᱟᱦᱴᱟ ᱠᱷᱚᱱ ᱢᱤᱫᱴᱮᱱ ᱥᱚᱢᱢᱮᱞᱚᱱ ᱞᱮ ᱫᱚᱦᱚ ᱞᱮᱫᱼᱟ, ᱦᱚᱲ ᱠᱚ ᱟᱸᱡᱚᱢ ᱟᱠᱚ ᱞᱟᱹᱜᱤᱫ, ᱱᱚᱣᱟ ᱫᱚ ᱪᱮᱫ ᱵᱚᱱ ᱠᱟᱹᱢᱤᱭᱮᱫᱟ ᱟᱵᱚ ᱫᱚ᱾ ᱡᱟᱦᱟᱸ ᱚᱱᱮ ᱠᱚ ᱢᱮᱱᱟ ᱠᱷᱟᱹᱞᱤ ᱱᱩᱠᱩ ᱫᱚ ᱮᱴᱟᱜ ᱫᱷᱚᱨᱚᱢ, ᱱᱚᱣᱟ ᱮᱴᱟᱜ ᱫᱷᱚᱨᱚᱢ᱾ ᱛᱚ ᱥᱟᱨᱱᱟ ᱠᱚᱫᱚ ᱪᱮᱫ ᱠᱚ ᱯᱟᱞᱟᱣᱫᱟ, ᱪᱮᱫ ᱠᱚ ᱵᱚᱸᱜᱟ ᱵᱩᱨᱩᱭᱮᱫᱟ, ᱚᱱᱟ ᱠᱚ ᱟᱸᱡᱚᱢ ᱟᱠᱚ ᱞᱟᱹᱜᱤᱫ᱾ ᱱᱚᱰᱮᱱ ᱦᱚᱲ ᱮᱢᱚᱱ ᱠᱚ ᱠᱚᱨᱟᱣ ᱠᱮᱫᱟ, ᱴᱷᱤᱠ ᱟᱞᱮ ᱥᱴᱟᱨᱴᱤᱝ ᱢᱩᱦᱩᱨᱛᱚ ᱨᱮ, ᱩᱱ ᱫᱚ ᱦᱚᱲ ᱟᱹᱰᱤ ᱡᱟᱣᱨᱟ, ᱟᱨ 25 ᱡᱚᱱ ᱦᱚᱲ ᱦᱮᱱᱟᱜ ᱞᱮᱭᱟ᱾ ᱱᱚᱣᱟ ᱥᱩᱨ ᱥᱩᱯᱩᱨ ᱯᱩᱱᱭᱟᱹ ᱢᱚᱬᱮ ᱜᱚᱴᱮᱡ ᱟᱹᱛᱩ, ᱢᱮᱱ ᱜᱟᱱᱚᱜᱼᱟ, ᱰᱷᱮᱨ ᱧᱚᱜ ᱟᱹᱛᱩ, ᱚᱱᱟ ᱵᱟᱱᱫᱟᱱ ᱛᱷᱟᱱᱟ ᱨᱮᱱ ᱟᱹᱰᱤ ᱜᱟᱱ ᱦᱚᱲ ᱜᱮ ᱮᱠᱫᱚᱢ ᱯᱩᱱ ᱥᱮᱫ ᱠᱷᱚᱱ ᱠᱚ ᱜᱷᱮᱨᱟᱣ ᱠᱮᱫ ᱞᱮᱭᱟ᱾ ᱟᱞᱮ ᱫᱚ ᱤᱱᱟᱹ ᱜᱟᱱ ᱦᱚᱲ᱾ ᱟᱨ ᱥᱮᱫ ᱫᱟᱞ ᱜᱮ᱾ ᱟᱞᱮ ᱨᱮᱱ ᱵᱮᱥ ᱠᱚᱭᱮᱠ ᱡᱚᱱ ᱫᱟᱞ ᱞᱚᱦᱚ ᱡᱩᱨᱤ ᱠᱮᱫ ᱞᱮᱭᱟ ᱠᱚ ᱮᱠᱫᱚᱢ᱾ ᱚᱲᱟᱜ ᱠᱚ ᱵᱟᱹᱜᱤ ᱠᱟᱛᱮ ᱞᱮ ᱛᱟᱦᱮᱸ ᱠᱟᱱᱟ ᱠᱚᱭᱮᱠ ᱢᱟᱥ ᱟᱞᱮ᱾ ᱛᱟᱨᱯᱚᱨᱮ ᱨᱩᱣᱟᱹᱲ ᱦᱮᱡ ᱠᱟᱱᱟ᱾ ᱩᱱ ᱫᱚ ᱱᱚᱣᱟ ᱚᱲᱟᱜ ᱫᱚ ᱟᱹᱣᱨᱤᱧ ᱪᱤᱠᱟᱹᱱᱟ, ᱱᱚᱝᱠᱟ ᱤᱭᱟᱹ ᱠᱟᱛᱮ ᱰᱷᱟᱞᱟᱭ ᱠᱟᱛᱮ ᱛᱟᱦᱮᱸ ᱠᱟᱱᱟ ᱫᱩᱣᱟᱹᱨ ᱜᱮ᱾ ᱡᱟᱭᱦᱳᱠ, ᱛᱚ ᱵᱟᱵᱟ, ᱠᱟᱹᱴᱤᱡ ᱱᱚᱰᱮ ᱱᱚᱣᱟᱧ ᱠᱩᱞᱤ ᱢᱮᱭᱟ ᱡᱮ ᱟᱢᱨᱮᱱ ᱡᱟᱦᱟᱸᱭ ᱠᱩᱲᱤ ᱜᱤᱫᱽᱨᱟᱹᱭ ᱪᱟᱞᱟᱣ ᱟᱠᱟᱱ ᱫᱚ, ᱛᱤᱱᱟᱹᱜ ᱫᱤᱱ ᱢᱟᱲᱟᱝ ᱮ ᱪᱟᱞᱟᱣ ᱞᱮᱱᱟ? ᱩᱱᱤ ᱪᱟᱞᱟᱣ ᱠᱟᱱᱟᱭ ᱪᱟᱞᱟᱣᱮᱱ ᱵᱟᱹᱭᱥᱟᱹᱠᱷ ᱵᱚᱸᱜᱟ ᱨᱮ᱾ ᱢᱟᱱᱮ ᱯᱟᱨᱚᱢ ᱟᱠᱟᱱ ᱵᱟᱹᱭᱥᱟᱹᱠᱷ ᱵᱚᱸᱜᱟ? ᱦᱳᱭ᱾ ᱟᱪᱪᱷᱟ, ᱛᱚ ᱩᱱᱤ ᱪᱟᱞᱟᱣ ᱠᱟᱛᱮᱫ ᱚᱸᱰᱮᱱᱤᱡ ᱢᱟᱹᱡᱷᱤ ᱵᱟᱵᱟ ᱡᱟᱦᱟᱸᱭ, ᱩᱱᱤ ᱴᱷᱮᱡ ᱫᱚ ᱦᱟᱸᱜ ᱵᱟᱢ ᱡᱤᱱᱢᱟᱹ ᱦᱚᱴᱚ ᱠᱟᱫᱮ ᱛᱟᱦᱮᱸ ᱠᱟᱱᱟ? ᱟᱨ ᱡᱤᱢᱢᱟᱹ ᱟᱠᱚ ᱠᱚ ᱦᱮᱡ ᱞᱮᱱᱟ ᱠᱟᱛᱷᱟ ᱥᱮᱴᱮᱨ, ᱟᱞᱮ ᱦᱚᱸᱞᱮ ᱪᱟᱞᱟᱜ ᱠᱟᱛᱷᱟ, ᱵᱟᱞᱮ ᱪᱟᱞᱟᱣ ᱫᱟᱲᱮ ᱠᱟᱫᱟ᱾ ᱟᱠᱚ ᱢᱟᱱᱮ ᱫᱟᱨᱟᱢ ᱢᱟᱠᱚ ᱫᱟᱨᱟᱢ ᱠᱟᱫ ᱞᱮᱭᱟ, ᱦᱟᱯᱮ ᱟᱠᱚᱣᱟᱜ ᱥᱚᱢᱚᱥᱥᱟ ᱠᱟᱛᱮ ᱠᱚ ᱛᱟᱭᱚᱢ ᱠᱟᱫ ᱞᱮᱭᱟ᱾ ᱟᱪᱪᱷᱟ᱾ ᱚᱱᱟ ᱠᱷᱟᱹᱛᱤᱨ ᱵᱟᱝ ᱡᱤᱢᱢᱟᱹ ᱦᱩᱭ ᱠᱟᱱᱟ᱾ ᱟᱪᱪᱷᱟ᱾ ᱟᱸᱡᱚᱢ ᱥᱟᱹᱛ ᱮᱜᱼᱟ ᱵᱚᱱ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱡᱮᱜᱮᱛ ᱡᱟᱠᱟᱛ ᱨᱮᱱ ᱦᱚᱲ, ᱡᱟᱦᱟᱸ ᱫᱚ ᱦᱚᱸᱜᱼᱚᱭ ᱥᱮᱴᱮᱨᱚᱜ ᱠᱟᱱ 31ᱥᱮ ᱢᱟᱨᱪ, ᱥᱟᱹᱜᱩᱱ ᱢᱟᱦᱟ, ᱡᱟᱦᱟᱸ ᱫᱚ ᱱᱩᱠᱤᱱᱟᱜ ᱵᱟᱯᱞᱟ ᱠᱟᱹᱢᱤ ᱦᱚᱨᱟ ᱠᱚ ᱥᱟᱵ ᱥᱟᱢᱴᱟᱣ ᱠᱟᱜ ᱞᱟᱹᱜᱤᱫ᱾ ᱛᱚ ᱱᱚᱣᱟ ᱥᱤᱪᱩᱭᱮᱥᱚᱱ ᱨᱮ ᱱᱚᱝᱠᱟ ᱥᱚᱢᱚᱥᱥᱟ ᱛᱤᱸᱜᱩ ᱟᱠᱟᱱᱟ, ᱡᱟᱦᱟᱸ ᱫᱚ ᱥᱟᱨᱱᱟ ᱫᱷᱚᱨᱚᱢ ᱡᱟᱦᱟᱸᱭᱮ ᱢᱟᱱᱟᱣ ᱵᱟᱛᱟᱣᱟ, ᱩᱱᱤ ᱫᱚ ᱱᱩᱭ ᱵᱟᱵᱟ ᱠᱟᱱᱟᱭ᱾ ᱥᱟᱶᱛᱮ ᱟᱡ ᱨᱮᱱ ᱡᱟᱦᱟᱸᱭ ᱠᱩᱲᱤ ᱜᱤᱫᱽᱨᱟᱹ ᱪᱟᱞᱟᱣ ᱟᱠᱟᱱᱟ ᱥᱟᱹᱨᱤ ᱫᱷᱚᱨᱚᱢ ᱢᱟᱱᱟᱣ ᱵᱟᱛᱟᱣᱤᱡ ᱯᱚᱨᱤᱵᱟᱨ ᱨᱮ, ᱢᱮᱱᱠᱷᱟᱱ ᱩᱱᱠᱩ ᱠᱚ ᱢᱮᱱᱮᱫᱼᱟ ᱥᱟᱨᱱᱟ ᱫᱷᱚᱨᱚᱢ ᱨᱮᱱ ᱦᱚᱲ ᱥᱟᱹᱨᱤ ᱫᱷᱚᱨᱚᱢ ᱨᱮ ᱡᱮᱢᱚᱱ ᱵᱚᱱ ᱩᱪᱟᱹᱲᱚᱜ ᱢᱟ ᱵᱟᱲᱮ᱾ ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱮᱜᱼᱟ, ᱱᱚᱰᱮ ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱡᱟᱦᱟᱸ ᱞᱟᱹᱭ ᱯᱟᱥᱱᱟᱜ ᱠᱟᱱ, ᱩᱱᱤ ᱜᱚᱜᱚ ᱱᱚᱰᱮ ᱦᱮᱡ ᱟᱠᱟᱱᱟ᱾ ᱛᱚ ᱜᱚᱜᱚ, ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ᱾ ᱯᱨᱚᱢᱤᱞᱟ ᱦᱟᱸᱥᱫᱟ᱾ ᱟᱪᱪᱷᱟ, ᱛᱚ ᱯᱨᱚᱢᱤᱞᱟ ᱦᱟᱸᱥᱫᱟ, ᱛᱚ ᱦᱚᱸᱜᱼᱚᱭ ᱡᱮ ᱱᱤᱛᱚᱜᱟᱜ ᱥᱟᱹᱜᱩᱱ ᱫᱤᱱ ᱥᱮᱴᱮᱨᱚᱜ ᱢᱟᱲᱟᱝ ᱨᱮ ᱱᱚᱣᱟ ᱥᱚᱢᱚᱥᱥᱟ ᱥᱤᱨᱡᱟᱹᱣ ᱮᱱᱟ, ᱱᱚᱣᱟ ᱠᱟᱛᱷᱟ ᱨᱮ ᱱᱚᱣᱟ ᱟᱢ ᱪᱮᱫ ᱞᱮᱠᱟ ᱢᱚᱱᱮ ᱨᱮ ᱪᱮᱫ ᱞᱮᱠᱟᱱ ᱛᱟᱹᱯᱤᱧ ᱦᱮᱡ ᱟᱢ ᱠᱟᱱᱟ, ᱪᱮᱫ ᱢᱮᱢᱮᱱ ᱥᱟᱱᱟᱭᱮᱫ ᱢᱮᱭᱟ ᱱᱚᱣᱟ ᱥᱚᱢᱚᱭ ᱨᱮ? ᱱᱚᱣᱟ ᱥᱚᱢᱚᱭ ᱨᱮ ᱚᱱᱮ ᱫᱩᱠ ᱧᱟᱢᱚᱜ ᱠᱟᱱᱟ, ᱮᱴᱠᱮᱴᱚᱬᱮ ᱢᱚᱱᱮ ᱨᱮ ᱵᱩᱡᱷᱟᱹᱜ ᱠᱟᱱᱟ᱾ ᱟᱪᱪᱷᱟ, ᱛᱚ ᱱᱤᱛᱚᱜ ᱡᱟᱦᱟᱸ ᱮᱴᱠᱮᱴᱚᱬᱮ ᱵᱟᱨᱭᱟ ᱥᱩᱞᱩᱠ ᱜᱷᱟᱨᱚᱸᱡᱽ ᱛᱚᱞᱚᱜ ᱞᱟᱹᱜᱤᱫ ᱛᱮ ᱱᱤᱛᱚᱜ ᱡᱟᱦᱟᱸ ᱥᱚᱢᱚᱭ, ᱱᱚᱣᱟ ᱨᱮ ᱚᱠᱚᱭ ᱥᱮᱸᱜᱮᱞᱮ ᱫᱷᱚᱨᱟᱣᱟᱜ ᱠᱟᱱ ᱞᱮᱠᱟ ᱟᱢᱮᱢ ᱢᱚᱱᱮᱭᱮᱫᱼᱟ ᱡᱮ ᱚᱠᱚᱭ ᱦᱚᱛᱮᱡ ᱛᱮ ᱱᱚᱣᱟ ᱥᱚᱢᱚᱥᱥᱟ ᱛᱳᱭᱨᱤᱜ ᱠᱟᱱᱟ ᱥᱮ ᱥᱮᱸᱜᱮᱞ ᱡᱩᱞᱩᱜ ᱠᱟᱱᱟ? ᱥᱩᱨᱡᱚᱠᱟᱱᱛᱚ ᱢᱩᱨᱢᱩ᱾ ᱟᱪᱪᱷᱟ, ᱛᱚ ᱟᱢᱟᱜ ᱵᱟᱲᱟᱭ ᱨᱮ ᱥᱩᱨᱡᱚᱠᱟᱱᱛᱚ ᱢᱩᱨᱢᱩ ᱫᱚᱭ ᱚᱠᱚᱭ ᱠᱟᱱᱟ? ᱩᱱᱤ ᱫᱚ ᱪᱤᱞᱤ ᱦᱚᱸ ᱵᱟᱝ ᱠᱟᱱᱟᱭ, ᱮᱢᱱᱤ ᱥᱟᱫᱷᱟᱨᱚᱱ ᱦᱚᱲ ᱠᱟᱱ ᱜᱮᱭᱟᱭ᱾ ᱯᱟᱨᱜᱟᱱᱟ ᱦᱚᱸ ᱵᱟᱝ ᱠᱟᱱᱟᱭ ᱟᱨ ᱪᱤᱞᱤ ᱦᱚᱸ ᱵᱟᱝ ᱠᱟᱱᱟᱭ᱾ ᱟᱪᱪᱷᱟ, ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱮᱜᱼᱟ, ᱱᱚᱣᱟ ᱥᱩᱞᱩᱠ ᱜᱷᱟᱨᱚᱸᱡᱽ ᱨᱮ ᱡᱟᱦᱟᱸ ᱥᱟᱹᱜᱩᱱ ᱢᱟᱦᱟ ᱥᱮᱴᱮᱨᱚᱜ ᱞᱟᱹᱜᱤᱫᱚᱜ ᱠᱟᱱᱟ, ᱚᱱᱟᱨᱮ ᱱᱤᱛᱚᱜ ᱡᱟᱸᱜᱮ ᱫᱟᱨᱟᱢ ᱥᱚᱦᱚᱨ ᱥᱮᱴᱮᱨ ᱟᱠᱟᱱᱟ᱾ ᱛᱚ ᱱᱚᱣᱟ ᱨᱮ ᱡᱟᱦᱟᱸᱭ ᱱᱤᱛᱚᱜ ᱠᱚ ᱢᱮᱱᱮᱜᱼᱟ, ᱚᱱᱟ ᱨᱮᱱ ᱫᱳᱥᱤᱫᱟᱨ ᱫᱚ ᱠᱟᱱᱟᱭ ᱥᱩᱨᱡᱚᱠᱟᱱᱛᱚ ᱢᱩᱨᱢᱩ᱾ ᱛᱚ ᱥᱟᱱᱟᱢ ᱫᱤᱥᱚᱢ ᱦᱚᱲ ᱵᱚᱱ ᱧᱮᱞ ᱥᱟᱹᱛ ᱮᱜᱼᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱚ ᱡᱟᱦᱟᱸᱭ ᱢᱟᱹᱭᱟᱜ ᱥᱟᱹᱜᱩᱱ ᱢᱟᱦᱟ ᱥᱮ ᱟᱭᱟᱜ ᱵᱟᱯᱞᱟ ᱫᱤᱱ ᱠᱚ ᱜᱚᱴᱟ ᱴᱷᱟᱹᱣᱠᱟᱹ ᱟᱠᱟᱜᱼᱟ, ᱩᱱᱤ ᱢᱟᱹᱭᱟᱜ ᱜᱮ ᱛᱷᱚᱲᱟ ᱥᱴᱮᱴᱢᱮᱱᱴ ᱵᱚᱱ ᱦᱟᱛᱟᱣ ᱛᱟᱭᱟ᱾ ᱟᱪᱪᱷᱟ ᱢᱟᱹᱭ, ᱟᱢᱟᱜ ᱠᱟᱹᱴᱤᱡ ᱩᱯᱨᱩᱢ ᱟᱨ ᱥᱟᱶᱛᱮ ᱜᱚᱜᱚ ᱵᱟᱵᱟᱣᱟᱜ ᱧᱩᱛᱩᱢ ᱞᱟᱹᱭ ᱢᱮ᱾ ᱦᱳᱭ, ᱤᱧᱟᱹᱜ ᱧᱩᱛᱩᱢ ᱫᱚ ᱦᱩᱭᱩᱜ ᱠᱟᱱᱟ ᱦᱤᱢᱟᱱᱤ ᱦᱟᱸᱥᱫᱟ, ᱵᱟᱵᱟᱣᱟᱜ ᱫᱚ ᱢᱚᱱᱳᱦᱚᱨ ᱦᱟᱸᱥᱫᱟ ᱟᱨ ᱟᱭᱳᱣᱟᱜ ᱫᱚ ᱯᱨᱚᱢᱤᱞᱟ ᱦᱟᱸᱥᱫᱟ᱾ ᱛᱚ ᱟᱸᱡᱚᱢ ᱥᱟᱹᱛ ᱠᱮᱜᱼᱟ ᱵᱚᱱ, ᱟᱭᱟᱜ ᱩᱯᱨᱩᱢ ᱛᱟᱭ ᱞᱟᱹᱭ ᱠᱮᱜᱼᱟ᱾ ᱛᱚ ᱱᱤᱛᱚᱜ ᱡᱟᱦᱟᱸ ᱯᱚᱨᱤᱵᱟᱨ ᱨᱮ ᱟᱢ ᱥᱩᱞᱩᱠ ᱜᱷᱟᱨᱚᱸᱡᱽ ᱞᱟᱹᱜᱤᱫ ᱮᱢ ᱪᱟᱞᱟᱣ ᱟᱠᱟᱱ ᱫᱚ, ᱚᱱᱟ ᱯᱚᱨᱤᱵᱟᱨ ᱨᱮ ᱡᱟᱦᱟᱸᱭ ᱟᱢᱨᱮᱱ ᱜᱚ ᱵᱟᱵᱟ ᱠᱟᱱᱟ ᱠᱤᱱ ᱥᱮ ᱦᱟᱱᱦᱟᱨ ᱦᱚᱧᱦᱟᱨ ᱠᱟᱱᱟ ᱠᱤᱱ ᱥᱮ ᱡᱟᱦᱟᱸᱭ ᱟᱢᱨᱮᱱ ᱦᱚᱲᱮ ᱦᱩᱭᱩᱜ ᱞᱟᱹᱜᱤᱫ, ᱩᱱᱤᱭᱟᱜ ᱧᱩᱛᱩᱢ ᱪᱮᱫ ᱠᱟᱱ ᱛᱟᱭᱟ? ᱩᱱᱠᱩ ᱠᱚᱣᱟᱜ ᱠᱟᱹᱴᱤᱡ ᱵᱮᱱ ᱧᱩᱛᱩᱢ ᱵᱮᱱ ᱞᱟᱹᱭᱟ᱾ ᱵᱟᱵᱟᱣᱟᱜ ᱫᱚ ᱦᱩᱭᱩᱜ ᱠᱟᱱᱟ ᱯᱚᱫᱚᱞᱟᱞ ᱠᱤᱥᱠᱩ, ᱟᱭᱳᱣᱟᱜ ᱫᱚ ᱰᱮᱞᱮᱢᱚᱱᱤ ᱠᱤᱥᱠᱩ, ᱟᱨ ᱡᱟᱶᱟᱭ ᱧᱩᱛᱩᱢ ᱫᱚ ᱦᱩᱭᱩᱜ ᱠᱟᱱᱟ ᱞᱚᱠᱠᱷᱚᱱ ᱠᱤᱥᱠᱩ᱾ ᱟᱨ ᱪᱮᱫ ᱟᱹᱛᱩ? ᱟᱹᱛᱩ ᱫᱚ ᱦᱩᱭᱩᱜ ᱠᱟᱱᱟ ᱵᱟᱥᱟᱵᱩᱨᱩ᱾ ᱟᱪᱪᱷᱟ, ᱟᱫᱚ ᱟᱢ ᱱᱚᱣᱟ ᱜᱤᱧ ᱠᱩᱞᱤ ᱢᱮᱭᱟ ᱡᱮ ᱛᱤᱱᱟᱹᱜ ᱫᱤᱱ ᱢᱟᱲᱟᱝ ᱮᱢ ᱪᱟᱞᱟᱣ ᱞᱮᱱᱟ ᱥᱩᱞᱩᱠ ᱜᱷᱟᱨᱚᱸᱡᱽ ᱛᱚᱞ ᱞᱟᱹᱜᱤᱫ? ᱛᱤᱥᱮᱢ ᱪᱟᱞᱟᱣ ᱞᱮᱱᱛᱮ? ᱯᱨᱟᱭ ᱱᱚᱜᱼᱚᱭ ᱦᱩᱭᱩᱜ ᱠᱟᱱ ᱜᱮᱭᱟ, ᱢᱤᱫ ᱵᱚᱪᱷᱚᱨᱟᱜ ᱥᱮᱴᱮᱨ ᱮᱱᱟ᱾ ᱟᱪᱪᱷᱟ᱾ ᱵᱟᱹᱭᱥᱟᱹᱠᱷ ᱵᱚᱸᱜᱟ, ᱪᱟᱞᱟᱣᱮᱱ ᱵᱟᱹᱭᱥᱟᱹᱠᱷ ᱵᱚᱸᱜᱟ᱾ ᱟᱪᱪᱷᱟ, ᱛᱚ ᱡᱟᱦᱟᱸ ᱚᱠᱛᱚᱢ ᱪᱟᱞᱟᱣ ᱞᱮᱱᱟ, ᱩᱱ ᱚᱠᱛᱚ ᱫᱚ ᱟᱢᱟᱜ ᱡᱟᱦᱟᱸ ᱠᱚ ᱢᱮᱱᱟ ᱟᱵᱚᱣᱟᱜ ᱚᱞ ᱵᱤᱞ ᱟᱫᱷᱟᱨ ᱛᱮ ᱡᱟᱦᱟᱸ ᱫᱚ 18 ᱵᱚᱪᱷᱚᱨ ᱦᱩᱭᱩᱜ ᱫᱚᱨᱠᱟᱨ, ᱛᱚᱠᱷᱚᱱ ᱫᱚ ᱵᱟᱝ ᱦᱩᱭ ᱟᱠᱟᱱ ᱛᱟᱦᱮᱸ ᱠᱟᱱᱟ? ᱦᱳᱭ, ᱠᱤᱪᱷᱩ ᱢᱟᱥ ᱰᱮᱨᱤ ᱛᱟᱦᱮᱸ ᱠᱟᱱᱟ᱾ ᱟᱪᱪᱷᱟ, ᱟᱨ ᱱᱤᱛᱚᱜ ᱟᱢᱟᱜ ᱵᱚᱨᱛᱚᱢᱟᱱ ᱮᱡᱽ ᱛᱤᱱᱟᱹᱜ ᱠᱟᱱ ᱛᱟᱢᱟ? ᱯᱩᱨᱟᱹ ᱴᱳᱴᱟᱞ ᱮᱡᱽ ᱛᱤᱱᱟᱹᱜ ᱠᱟᱱ ᱛᱟᱢᱟ? ᱱᱤᱛᱚᱜ ᱫᱚ 18 ᱯᱩᱨᱟᱹᱣ ᱠᱟᱱᱟ, 19 ᱨᱮ ᱵᱚᱞᱚ ᱟᱠᱟᱱᱟ᱾ ᱟᱪᱪᱷᱟ, ᱛᱚ ᱱᱤᱛᱚᱜ ᱵᱚᱱ ᱟᱸᱡᱚᱢ ᱥᱟᱹᱛ ᱮᱜᱼᱟ ᱡᱮ ᱱᱤᱛᱚᱜ ᱫᱚ ᱥᱚᱢᱯᱩᱨᱱᱚᱭ ᱥᱟᱵᱟᱞᱤᱠᱟ ᱟᱠᱟᱱᱟ, ᱥᱮ ᱱᱤᱛᱚᱜ ᱱᱚᱣᱟ ᱵᱟᱯᱞᱟ ᱨᱮᱱ ᱡᱳᱜᱽᱜᱚᱭ ᱦᱩᱭ ᱟᱠᱟᱱᱟ᱾ ᱛᱚ ᱦᱚᱸᱜᱼᱚᱭ ᱡᱟᱦᱟᱸ ᱥᱚᱢᱚᱥᱥᱟ ᱱᱤᱛᱚᱜ ᱦᱩᱭᱩᱜ ᱠᱟᱱᱟ, ᱡᱮ ᱚᱱᱟ ᱯᱚᱨᱤᱵᱟᱨ ᱨᱮ ᱟᱢ ᱛᱤᱱᱟᱹᱜ ᱢᱚᱡᱽ, ᱛᱤᱱᱟᱹᱜ ᱥᱩᱞᱩᱠ ᱢᱮᱱᱟᱜ ᱢᱮᱭᱟ ᱱᱤᱛᱚᱜ? ᱱᱟᱯᱟᱭ ᱜᱮᱭᱟᱢ ᱜᱚᱜᱚ ᱵᱟᱵᱟ ᱥᱟᱞᱟᱜ, ᱦᱟᱱᱦᱟᱨ ᱦᱚᱧᱦᱟᱨ ᱥᱟᱞᱟᱜ, ᱥᱟᱶᱛᱮ ᱡᱟᱶᱟᱭ ᱥᱟᱞᱟᱜ? ᱦᱳᱭ, ᱱᱟᱯᱟᱭ ᱜᱮ᱾ ᱟᱪᱪᱷᱟ, ᱛᱚ ᱟᱸᱡᱚᱢ ᱥᱟᱹᱛ ᱠᱮᱜᱼᱟ ᱵᱚᱱ᱾ ᱛᱚ ᱱᱤᱛᱚᱜ ᱠᱟᱹᱴᱤᱡ ᱤᱧ ᱠᱩᱞᱤ ᱢᱮᱭᱟ ᱱᱟᱥᱮᱱᱟᱜ, ᱡᱮ ᱦᱚᱸᱜᱼᱚᱭ ᱟᱵᱮᱱᱟᱜ ᱥᱟᱹᱜᱩᱱ ᱢᱟᱦᱟ ᱫᱤᱱ ᱥᱮᱴᱮᱨᱚᱜ ᱠᱟᱱᱟ, ᱵᱟᱯᱞᱟ ᱫᱤᱱ ᱥᱮᱴᱮᱨᱚᱜ ᱠᱟᱱᱟ 31ᱥᱮ ᱢᱟᱨᱪ, ᱟᱨ ᱱᱚᱝᱠᱟ ᱥᱚᱢᱚᱥᱥᱟ ᱦᱩᱭᱩᱜ ᱠᱟᱱᱟ᱾ ᱛᱚ ᱟᱢᱟᱜ ᱚᱱᱛᱚᱨ ᱢᱚᱱᱮ ᱡᱟᱯᱟᱜ ᱠᱷᱚᱱ ᱪᱮᱫ ᱞᱮᱠᱟ ᱢᱚᱱᱮᱭ ᱨᱟᱜ ᱮᱫ ᱛᱟᱢᱟ ᱥᱮ ᱠᱚᱥᱴᱚᱢ ᱵᱩᱡᱽ ᱮᱫᱼᱟ, ᱥᱮ ᱱᱚᱣᱟ ᱠᱚ ᱤᱫᱤ ᱠᱟᱛᱮᱫ ᱢᱤᱫ ᱵᱟᱨ ᱠᱟᱛᱷᱟ ᱟᱢ ᱢᱮᱢᱮᱱ ᱥᱟᱱᱟᱭᱮᱫ ᱢᱮᱭᱟ ᱥᱮ ᱢᱮᱱ ᱫᱟᱲᱮᱭᱟᱜ ᱟᱢ ᱱᱚᱝᱠᱟᱱᱟᱜ ᱠᱤᱪᱷᱩ ᱠᱟᱛᱷᱟ ᱠᱚ ᱪᱮᱫ ᱢᱮᱱ ᱥᱟᱱᱟᱭᱮᱫ ᱢᱮᱭᱟ ᱱᱚᱣᱟ ᱥᱚᱢᱚᱥᱥᱟ ᱨᱮ? ᱥᱚᱢᱚᱥᱥᱟ ᱫᱚ ᱦᱩᱭᱩᱜ ᱠᱟᱱ ᱜᱮᱭᱟ, ᱱᱤᱛᱚᱜ ᱵᱟᱯᱞᱟ ᱫᱤᱱ ᱥᱮᱴᱮᱨ ᱟᱠᱟᱱᱟ ᱟᱨ ᱱᱤᱛᱚᱜ ᱚᱱᱠᱟ ᱠᱚ ᱢᱮᱱᱫᱟ ᱡᱮ ᱵᱟᱝ ᱨᱮᱭᱟᱲ ᱨᱟᱠᱟᱵ ᱞᱮᱱᱠᱷᱟᱱ ᱵᱟᱯᱞᱟ ᱫᱚ ᱵᱟᱝ ᱯᱟᱨᱚᱢᱚᱜᱼᱟ᱾ ᱵᱟᱯᱞᱟ ᱵᱟᱝ ᱯᱟᱨᱚᱢᱚᱜᱼᱟ ᱢᱟᱱᱮ ᱩᱱᱠᱤᱱ ᱦᱤᱡᱩᱜ ᱥᱮᱱᱚᱜ ᱵᱟᱹᱠᱤᱱ ᱧᱟᱢᱟ, ᱟᱹᱞᱤᱧ ᱦᱚᱸ ᱵᱟᱹᱞᱤᱧ ᱧᱟᱢᱟ᱾ ᱤᱱᱟᱹᱜᱮ ᱥᱚᱢᱚᱥᱥᱟ ᱫᱚ᱾ ᱟᱪᱪᱷᱟ, ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱜᱼᱟ, ᱢᱟᱹᱭ ᱡᱟᱦᱟᱸ ᱥᱴᱮᱴᱢᱮᱱᱴ ᱮ ᱮᱢ ᱠᱮᱜᱼᱟ, ᱱᱤᱛᱚᱜ ᱫᱷᱟᱹᱵᱤᱡ ᱛᱮ ᱟᱡ ᱥᱚᱢᱯᱩᱨᱱᱚ 19 ᱯᱞᱟᱥ ᱟᱭᱟᱜ ᱮᱡᱽ ᱦᱩᱭ ᱟᱠᱟᱱ ᱛᱟᱭᱟ, ᱡᱟᱦᱟᱸᱭ ᱫᱚ ᱥᱟᱵᱟᱞᱤᱠᱟ ᱟᱠᱟᱱᱟᱭ ᱟᱨ ᱟᱡ ᱞᱮᱠᱟᱛᱮᱭ ᱵᱟᱯᱞᱟ ᱫᱟᱲᱮᱭᱟᱜᱼᱟ᱾ ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱮᱜᱼᱟ, ᱱᱚᱜᱼᱚᱭ ᱡᱟᱦᱟᱸ ᱟᱹᱠᱤᱱᱟᱜ ᱵᱟᱯᱞᱟ ᱨᱮᱱᱟᱜ ᱠᱟᱨᱰ ᱚᱞᱨᱮᱰᱤ ᱵᱮᱱᱟᱣ ᱥᱟᱹᱛ ᱟᱠᱟᱱᱟ, ᱥᱟᱶᱛᱮ ᱡᱟᱦᱟᱸᱭ ᱵᱟᱵᱟ ᱟᱭᱟᱜ ᱛᱟᱨᱮᱱ ᱨᱮ ᱱᱤᱛᱚᱜ ᱡᱟᱦᱟᱸ ᱧᱩᱨ ᱟᱠᱟᱱ ᱵᱟᱯᱞᱟ ᱠᱟᱹᱢᱤ ᱦᱚᱨᱟ ᱥᱟᱹᱛ ᱥᱟᱯᱲᱟᱣ ᱞᱟᱹᱜᱤᱫ ᱟᱹᱰᱤᱜᱟᱱ ᱠᱟᱹᱢᱤ ᱨᱮᱦᱚᱸᱭ ᱟᱬᱜᱚ ᱟᱠᱟᱱᱟ᱾ ᱛᱚ ᱱᱚᱣᱟ ᱠᱟᱨᱰ ᱡᱟᱦᱟᱸ ᱱᱚᱣᱟ ᱟᱵᱚ ᱦᱟᱸᱜ ᱯᱷᱳᱴᱳ ᱠᱟᱛᱮᱫ ᱩᱫᱩᱜ ᱥᱚᱫᱚᱨ ᱟᱵᱚᱱᱟᱹᱧ, ᱱᱚᱣᱟ ᱟᱯᱮ ᱦᱟᱸᱜ ᱥᱠᱨᱤᱱ ᱨᱤᱧ ᱥᱳ ᱟᱯᱮᱭᱟ, ᱛᱚ ᱱᱚᱣᱟ ᱵᱚᱱ ᱧᱮᱞ ᱫᱟᱲᱮᱭᱟᱜᱼᱟ᱾ ᱥᱟᱵ ᱞᱮᱢ ᱛᱷᱚᱲᱟ᱾ ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱮᱜᱼᱟ ᱡᱮ ᱱᱤᱛᱚᱜᱟᱜ ᱥᱤᱪᱩᱭᱮᱥᱚᱱ ᱨᱮ ᱡᱟᱦᱟᱸ ᱠᱚᱱᱴᱨᱳᱵᱷᱟᱨᱥᱤ ᱥᱟᱹᱨᱤ ᱟᱨ ᱥᱟᱨᱱᱟ ᱦᱚᱛᱮᱡ ᱛᱮ ᱢᱤᱫᱴᱮᱡ ᱥᱩᱞᱩᱠ ᱜᱷᱟᱨᱚᱸᱡᱽ ᱨᱮ ᱢᱤᱫᱴᱮᱡ ᱱᱟᱯᱟᱭ ᱥᱟᱹᱜᱟᱹᱭ ᱡᱟᱦᱟᱸ ᱛᱚᱞᱚᱜ ᱠᱟᱱ, ᱱᱚᱣᱟ ᱚᱠᱟ ᱞᱮᱠᱟᱨᱮ ᱱᱤᱛᱚᱜ ᱚᱸᱰᱮ ᱥᱩᱸᱜᱟᱹ ᱵᱚᱞᱚᱜ ᱠᱟᱱᱟ, ᱥᱮ ᱚᱱᱟ ᱥᱩᱞᱩᱠ ᱡᱤᱱᱤᱥ, ᱪᱤᱠᱟᱹᱲ ᱡᱤᱱᱤᱥ ᱚᱠᱟ ᱞᱮᱠᱟᱨᱮ ᱱᱚᱣᱟ ᱥᱤᱠᱤᱲᱚᱜ ᱠᱟᱱᱟ ᱥᱮ ᱥᱟᱭᱜᱟᱫᱚᱜ ᱠᱟᱱᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱞᱮ ᱵᱟᱲᱟᱭ ᱦᱚᱪᱚᱭᱮᱫ ᱯᱮᱭᱟ, ᱟᱞᱮ ᱞᱮ ᱪᱮᱥᱴᱟᱭᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱩᱭ ᱥᱩᱨᱡᱚᱠᱟᱱᱛᱚ ᱢᱩᱨᱢᱩᱣᱟᱜ ᱥᱴᱮᱴᱢᱮᱱᱴ ᱦᱟᱛᱟᱣ ᱞᱟᱹᱜᱤᱫ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ ᱫᱚᱦᱲᱟ ᱛᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱪᱟᱞ ᱠᱟᱛᱮᱫ ᱱᱚᱰᱮ ᱜᱤᱧ ᱠᱮᱪᱮᱫᱮᱜᱼᱟ᱾